ᱮᱢᱚᱱ ᱢᱤᱫᱴᱟᱝ ᱯᱷᱳᱨᱥ ᱥᱮ ᱫᱟᱲᱮ, ᱡᱟᱦᱟᱸ ᱫᱚ ᱛᱤᱥ ᱦᱚᱸ ᱚᱠᱚᱭ ᱦᱚᱸ ᱢᱮᱫ ᱛᱮ ᱵᱟᱝᱵᱚᱱ ᱧᱮᱞ ᱟᱠᱟᱫᱟ, ᱢᱮᱱᱠᱷᱟᱱ ᱟᱹᱭᱠᱟᱹᱣ ᱫᱚᱵᱚᱱ ᱟᱹᱭᱠᱟᱹᱣ ᱟᱠᱟᱫᱟ᱾ ᱱᱚᱣᱟ ᱯᱷᱳᱨᱥ ᱩᱱᱟᱹᱜ ᱜᱮ ᱯᱟᱣᱟᱨᱯᱷᱩᱞ ᱜᱮᱭᱟ, ᱫᱷᱟᱹᱨᱛᱤ ᱨᱮᱱᱟᱜ ᱥᱟᱱᱟᱢ ᱡᱤᱱᱤᱥ ᱠᱚ ᱛᱚᱞ ᱛᱚᱯᱚᱞ ᱠᱟᱛᱮ ᱫᱚᱦᱚ ᱟᱠᱟᱫᱟᱭ᱾ ᱡᱟᱦᱟᱸ ᱫᱟᱲᱮ ᱥᱮ ᱯᱷᱳᱨᱥ ᱨᱮᱱᱟᱜ ᱧᱩᱛᱩᱢ ᱫᱚ ᱦᱩᱭᱩᱜ ᱠᱟᱱᱟ ᱜᱨᱮᱵᱷᱤᱴᱤ, ᱵᱟᱝᱞᱟ ᱛᱮᱫᱚ ᱠᱚ ᱢᱮᱛᱟᱜ ᱠᱟᱱᱟ ᱢᱚᱫᱽᱫᱷᱟᱠᱚᱨᱥᱚᱱ ᱵᱚᱞ ᱟᱨ ᱦᱤᱱᱫᱤ ᱛᱮᱫᱚ ᱠᱚ ᱢᱮᱛᱟᱜ ᱠᱟᱱᱟ ᱜᱩᱨᱩᱛᱣᱟᱠᱚᱨᱥᱚᱱ ᱵᱚᱞ᱾ ᱥᱟᱱᱟᱢ ᱠᱚᱜᱮ ᱚᱞ ᱤᱛᱩᱱ ᱨᱮᱱᱟᱜ ᱟᱨ ᱢᱤᱫᱴᱟᱝ ᱥᱟᱬᱮᱥ ᱥᱮ ᱥᱟᱭᱮᱱᱥ ᱵᱷᱤᱰᱤᱭᱳ ᱨᱮ ᱥᱟᱹᱜᱩᱱ ᱫᱟᱨᱟᱢ᱾ ᱛᱮᱦᱮᱧ ᱫᱚᱵᱚᱱ ᱵᱟᱲᱟᱭ ᱡᱚᱝ ᱜᱮ ᱜᱨᱮᱵᱷᱤᱴᱤ ᱪᱮᱫ ᱠᱟᱱᱟ ᱟᱨ ᱱᱚᱣᱟ ᱯᱷᱳᱨᱥ ᱥᱮ ᱫᱟᱲᱮ ᱚᱠᱟ ᱞᱮᱠᱟᱛᱮ ᱠᱟᱹᱢᱤ ᱠᱟᱱᱟᱭ᱾ ᱠᱞᱟᱥ 5 ᱠᱷᱚᱱ ᱜᱮ ᱥᱟᱭᱮᱱᱥ ᱨᱮᱱᱟᱜ ᱯᱩᱛᱷᱤ ᱨᱮ ᱱᱚᱣᱟ ᱯᱷᱳᱨᱥ ᱤᱫᱤ ᱠᱟᱛᱮ ᱫᱷᱟᱨᱚᱱᱟ ᱥᱮ ᱠᱚᱱᱥᱮᱯᱴ ᱠᱚ ᱚᱞ ᱢᱮᱱᱟᱜ ᱟᱠᱟᱫᱟ᱾ ᱛᱮᱦᱮᱧ ᱫᱚ ᱯᱩᱨᱟᱹ ᱰᱤᱴᱮᱞᱥ ᱛᱮᱵᱚᱱ ᱵᱟᱲᱟᱭ ᱡᱚᱝ ᱜᱮ ᱱᱚᱣᱟ ᱫᱟᱲᱮ ᱪᱮᱫ ᱠᱟᱱᱟ᱾ ᱫᱟᱨᱮ ᱨᱮᱱᱟᱜ ᱡᱚ ᱵᱤᱞᱤ ᱠᱚ ᱞᱟᱛᱟᱨ ᱥᱮᱫ ᱧᱩᱨᱦᱟᱹᱜᱼᱟ᱾ ᱪᱟᱸᱫᱚ ᱛᱤᱥ ᱦᱚᱸ ᱫᱷᱟᱹᱨᱛᱤ ᱥᱟᱶ ᱵᱟᱝ ᱮ ᱛᱟᱹᱠᱤᱡᱚᱜᱼᱟᱭ᱾ ᱚᱱᱠᱟᱜᱮ ᱫᱷᱟᱹᱨᱛᱤ ᱥᱟᱶᱛᱮ ᱵᱟᱹᱠᱤ ᱮᱸᱜᱮᱞ ᱠᱚᱦᱚᱸ ᱥᱮ ᱯᱞᱮᱱᱮᱴ ᱠᱚᱦᱚᱸ ᱵᱮᱲᱟ ᱥᱟᱶ ᱵᱟᱝ ᱠᱚ ᱛᱟᱹᱠᱤᱡᱚᱜᱼᱟ᱾ ᱟᱨ ᱟᱢ ᱦᱚᱸ ᱡᱩᱫᱤ ᱵᱩᱨᱩ ᱪᱮᱛᱟᱱ ᱠᱷᱚᱱᱮᱢ ᱫᱚᱱ ᱞᱮᱱᱠᱷᱟᱱ ᱥᱮᱨᱢᱟ ᱥᱮᱫ ᱫᱚ ᱵᱟᱢ ᱨᱟᱠᱟᱵ ᱪᱟᱞᱟᱜᱼᱟ, ᱞᱟᱛᱟᱨ ᱥᱮᱫ ᱜᱮᱢ ᱧᱩᱨᱦᱟᱹᱜᱼᱟ᱾ ᱱᱚᱣᱟ ᱠᱚ ᱱᱚᱝᱠᱟ ᱦᱩᱭ ᱨᱮᱱᱟᱜ ᱢᱤᱫᱴᱟᱝ ᱜᱮ ᱠᱟᱨᱚᱱ, ᱚᱱᱟ ᱫᱚ ᱦᱩᱭᱩᱜ ᱠᱟᱱᱟ ᱜᱨᱮᱵᱷᱤᱴᱮᱥᱚᱱᱟᱞ ᱯᱷᱳᱨᱥ ᱥᱮ ᱢᱚᱫᱽᱫᱷᱟᱠᱚᱨᱥᱚᱱ ᱵᱚᱞ᱾ ᱜᱟᱛᱮ ᱠᱚ, ᱫᱷᱟᱹᱨᱛᱤ ᱨᱮᱱᱟᱜ ᱜᱨᱮᱵᱷᱤᱴᱮᱥᱚᱱᱟᱞ ᱯᱷᱳᱨᱥ ᱠᱷᱟᱹᱛᱤᱨ ᱡᱷᱚᱛᱚᱣᱟᱜ ᱴᱷᱤᱠ ᱴᱷᱟᱠ ᱪᱟᱞᱟᱜ ᱠᱟᱱᱟ᱾ ᱚᱱᱟᱛᱮ ᱤᱧ ᱫᱩᱧ ᱢᱚᱱᱮᱭᱟ ᱱᱚᱣᱟ ᱯᱷᱳᱨᱥ ᱤᱫᱤ ᱠᱟᱛᱮ ᱡᱷᱚᱛᱚ ᱦᱚᱲ ᱜᱮ ᱵᱟᱲᱟᱭ ᱞᱟᱹᱠᱛᱤ ᱠᱟᱱ ᱛᱟᱵᱚᱱᱟ᱾ ᱟᱨ ᱱᱚᱣᱟ ᱫᱟᱲᱮ ᱫᱚ ᱫᱷᱟᱹᱨᱛᱤ ᱨᱮᱱᱟᱜ ᱥᱟᱱᱟᱢ ᱡᱤᱱᱤᱥ, ᱡᱤᱵᱽ ᱡᱤᱭᱟᱹᱞᱤ, ᱫᱟᱨᱮ ᱱᱟᱹᱲᱤ, ᱚᱲᱟᱜ ᱫᱩᱣᱟᱹᱨ ᱠᱷᱚᱱ ᱮᱦᱚᱵ ᱠᱟᱛᱮ ᱥᱟᱱᱟᱢᱟᱜ ᱜᱮ ᱜᱚᱦᱚᱲ ᱥᱮ ᱛᱚᱞ ᱠᱟᱛᱮ ᱮ ᱫᱚᱦᱚ ᱟᱠᱟᱫ ᱵᱚᱱᱟ᱾ ᱫᱷᱟᱹᱨᱛᱤ 1600 ᱠᱤᱞᱳᱢᱤᱴᱟᱨ ᱯᱟᱨ ᱟᱣᱟᱨ ᱵᱮᱜᱽ ᱛᱮ ᱟᱹᱪᱩᱨᱚᱜ ᱠᱟᱱᱟ, ᱢᱤᱫᱴᱟᱝ ᱡᱷᱚᱛᱚ ᱠᱷᱚᱱ ᱥᱯᱤᱰ ᱛᱮ ᱫᱟᱹᱲ ᱟᱠᱟᱱ ᱴᱨᱮᱱ ᱠᱷᱚᱱ ᱦᱚᱸ ᱟᱹᱰᱤ ᱜᱩᱱ ᱡᱟᱹᱥᱛᱤ᱾ ᱢᱮᱱᱠᱷᱟᱱ ᱫᱷᱟᱹᱨᱛᱤ ᱩᱱᱟᱹᱜ ᱥᱯᱤᱰ ᱛᱮ ᱟᱹᱪᱩᱨᱚᱜ ᱠᱟᱱ ᱨᱮᱦᱚᱸ ᱫᱷᱟᱹᱨᱛᱤ ᱠᱷᱚᱱ ᱪᱮᱫ ᱡᱤᱱᱤᱥ ᱦᱚᱸ ᱵᱟᱝ ᱥᱤᱢᱯᱟᱹ ᱥᱟᱲᱟᱝᱚᱜ ᱠᱟᱱᱟ, ᱠᱷᱟᱹᱞᱤ ᱢᱤᱫᱴᱟᱝ ᱥᱩᱢᱩᱝ ᱯᱷᱳᱨᱥ ᱥᱮ ᱵᱚᱞ ᱠᱷᱟᱹᱛᱤᱨ ᱜᱮ, ᱚᱱᱟ ᱫᱚ ᱜᱨᱮᱵᱷᱤᱴᱤ ᱜᱮᱠᱚ ᱢᱮᱛᱟᱜᱼᱟ᱾ ᱟᱨ ᱱᱚᱣᱟ ᱫᱟᱲᱮ ᱫᱚ ᱯᱳᱭᱞᱳᱭ ᱥᱟᱵ ᱧᱟᱢ ᱞᱮᱫᱟ ᱵᱨᱤᱴᱤᱥ ᱥᱟᱬᱮᱥᱤᱭᱟᱹ ᱟᱭᱡᱮᱠ ᱱᱤᱭᱩᱴᱚᱱ᱾ 1687 ᱥᱟᱞ, ᱱᱚᱣᱟ ᱫᱚ ᱚᱱᱟ ᱥᱟᱞ ᱠᱟᱱᱟ ᱱᱤᱭᱩᱴᱚᱱ ᱜᱨᱮᱵᱷᱤᱴᱤ ᱨᱮᱱᱟᱜ ᱢᱤᱫᱴᱟᱝ ᱤᱠᱩᱭᱮᱥᱚᱱ ᱮ ᱮᱢᱟᱜ ᱵᱚᱱ ᱛᱟᱦᱮᱱᱟ᱾ ᱚᱱᱟ ᱫᱚ ᱦᱩᱭᱩᱜ ᱠᱟᱱᱟ F equal to G into MM by R square᱾ ᱱᱚᱣᱟ ᱜᱮ ᱱᱤᱭᱩᱴᱚᱱᱟᱜ ᱜᱨᱮᱵᱷᱤᱴᱮᱥᱚᱱᱟᱞ ᱞᱚ ᱢᱮᱱᱛᱮ ᱵᱚᱱ ᱵᱟᱲᱟᱭᱟ᱾ ᱱᱚᱣᱟ ᱨᱮᱱᱟᱜ ᱢᱮᱱᱮᱫ ᱫᱚ ᱦᱩᱭᱩᱜ ᱠᱟᱱᱟ ᱵᱟᱨᱭᱟ ᱡᱤᱱᱤᱥ ᱛᱟᱞᱟᱨᱮ ᱢᱤᱫᱴᱟᱝ ᱫᱟᱲᱮ ᱥᱮ ᱯᱷᱳᱨᱥ ᱮ ᱠᱟᱹᱢᱤᱭᱟ, ᱟᱨ ᱱᱚᱣᱟ ᱯᱷᱳᱨᱥ ᱫᱟᱨᱟᱭ ᱛᱮ ᱵᱟᱨᱭᱟ ᱡᱤᱱᱤᱥ ᱜᱮ ᱟᱯᱚᱱ ᱟᱹᱯᱤᱱ ᱠᱤᱱ ᱜᱚᱦᱚᱲᱚᱜᱼᱟ᱾ ᱱᱚᱣᱟ ᱜᱮ ᱠᱟᱱᱟ ᱜᱨᱮᱵᱷᱤᱴᱮᱥᱚᱱᱟᱞ ᱯᱷᱳᱨᱥ ᱥᱮ ᱢᱚᱫᱽᱫᱷᱟᱠᱚᱨᱥᱚᱱ ᱵᱚᱞ᱾ ᱱᱚᱣᱟ ᱫᱟᱲᱮ ᱵᱟᱨᱭᱟ ᱡᱤᱱᱤᱥ ᱪᱮᱛᱟᱱ ᱮ ᱰᱤᱯᱮᱱᱰᱟ᱾ ᱯᱳᱭᱞᱳ ᱫᱚ ᱢᱟᱥ ᱥᱮ ᱚᱱᱟ ᱨᱮᱱᱟᱜ ᱳᱡᱚᱱ, ᱫᱚᱥᱟᱨ ᱫᱚ ᱚᱱᱟ ᱠᱤᱱ ᱵᱟᱨᱭᱟ ᱡᱤᱱᱤᱥ ᱨᱮᱱᱟᱜ ᱰᱤᱥᱴᱮᱱᱥ᱾ ᱱᱤᱭᱩᱴᱚᱱᱟᱜ ᱱᱚᱣᱟ ᱤᱠᱩᱭᱮᱥᱚᱱ ᱫᱟᱨᱟᱭ ᱛᱮᱜᱮ ᱫᱷᱟᱹᱨᱛᱤ ᱨᱮ ᱢᱮᱱᱟᱜ ᱟᱠᱟᱫ ᱡᱟᱦᱟᱸ ᱞᱮᱠᱟᱱ ᱠᱷᱟᱨᱟᱝ ᱨᱮᱱᱟᱜ ᱜᱟᱹᱦᱤᱨ ᱜᱮᱵᱚᱱ ᱢᱟᱯ ᱥᱮ ᱢᱮᱡᱟᱨ ᱫᱟᱲᱮᱭᱟᱜᱼᱟ᱾ ᱱᱚᱣᱟ ᱮᱠᱥᱯᱮᱨᱤᱢᱮᱱᱴ ᱠᱚᱨᱟᱣ ᱞᱟᱹᱜᱤᱫ ᱢᱤᱫᱴᱟᱝ ᱩᱥᱩᱞ ᱴᱷᱟᱶ ᱨᱮ ᱥᱮᱱ ᱠᱟᱛᱮ ᱛᱤ ᱛᱮ ᱢᱤᱫᱴᱟᱝ ᱫᱷᱤᱨᱤ ᱞᱟᱛᱟᱨ ᱨᱮ ᱜᱤᱰᱤ ᱦᱩᱭᱩᱜ ᱛᱟᱢᱟ᱾ ᱚᱱᱟ ᱫᱷᱤᱨᱤ ᱚᱛ ᱞᱟᱛᱟᱨ ᱨᱮ ᱧᱩᱨᱩ ᱞᱟᱹᱜᱤᱫ ᱡᱟᱦᱟᱸ ᱴᱟᱭᱤᱢ ᱞᱟᱜᱟᱜᱼᱟ, ᱚᱱᱟ ᱴᱟᱭᱤᱢ ᱥᱠᱚᱭᱟᱨ ᱠᱟᱛᱮ ᱢᱩᱪᱟᱹᱫ ᱨᱮ ᱢᱤᱫᱴᱟᱝ ᱡᱤᱨᱳᱢ ᱵᱟᱹᱭᱥᱟᱹᱣᱟᱜ ᱠᱷᱟᱱ ᱜᱮ ᱩᱱᱫᱚ ᱚᱱᱟ ᱨᱮᱱᱟᱜ ᱜᱟᱹᱦᱤᱨ ᱵᱩᱡᱽ ᱫᱟᱲᱮᱭᱟᱜ ᱟᱢ᱾ ᱚᱱᱟ ᱞᱟᱹᱜᱤᱫ ᱫᱚ ᱠᱳᱱᱳ ᱯᱷᱤᱛᱟᱹ ᱵᱟᱝ ᱞᱟᱜᱟᱜᱼᱟ᱾ ᱡᱮᱞᱮᱠᱟ, ᱚᱱᱟ ᱫᱷᱤᱨᱤ ᱞᱟᱛᱟᱨ ᱨᱮ ᱧᱩᱨᱩ ᱛᱮ 10 ᱥᱮᱠᱮᱱᱰ ᱴᱟᱭᱤᱢ ᱞᱟᱜᱟᱣ ᱠᱟᱜ ᱢᱮᱭᱟ᱾ 10 into 10 is equal to 100᱾ ᱚᱱᱟ ᱢᱩᱪᱟᱹᱫ ᱨᱮ ᱢᱤᱫᱴᱟᱝ ᱡᱤᱨᱳ ᱢᱮᱥᱟᱣᱟᱫᱟ ᱟᱨ ᱢᱤᱴᱟᱨ᱾ ᱢᱮᱱᱮᱫ ᱫᱚ ᱱᱚᱣᱟ ᱠᱷᱟᱨᱟᱝ ᱨᱮᱱᱟᱜ ᱜᱟᱹᱦᱤᱨ ᱫᱚ ᱦᱩᱭᱩᱜ ᱠᱟᱱᱟ 1000 ᱢᱤᱴᱟᱨ ᱥᱮ 1000 ᱢᱤᱴᱟᱨ᱾ ᱥᱟᱬᱮᱥᱤᱭᱟᱹ ᱱᱤᱭᱩᱴᱚᱱ ᱫᱚ ᱜᱨᱮᱵᱷᱤᱴᱤ ᱨᱮᱱᱟᱜ ᱠᱮᱞᱠᱩᱞᱮᱥᱚᱱ ᱮ ᱮᱢᱟᱜ ᱵᱚᱱ ᱛᱟᱦᱮᱱᱟ ᱡᱮ 1000 ᱢᱤᱴᱟᱨ ᱪᱮᱛᱟᱱ ᱠᱷᱚᱱ ᱫᱷᱤᱨᱤ ᱜᱤᱰᱤ ᱞᱮᱱᱠᱷᱟᱱ 10 ᱥᱮᱠᱮᱱᱰ ᱴᱟᱭᱤᱢ ᱞᱟᱜᱟᱜᱼᱟ ᱚᱛ ᱨᱮ ᱥᱮᱴᱮᱨ ᱛᱮ᱾ ᱢᱮᱱᱠᱷᱟᱱ ᱱᱚᱣᱟ ᱫᱷᱤᱨᱤ ᱚᱛ ᱥᱮᱫ ᱜᱮ ᱪᱮᱫᱟᱜ ᱧᱩᱨᱦᱟᱹᱜᱼᱟ, ᱱᱚᱣᱟ ᱫᱚ ᱠᱞᱤᱭᱟᱨ ᱥᱟᱺᱦᱤᱡ ᱵᱟᱭ ᱢᱮᱛᱟᱜ ᱵᱚᱱ ᱛᱟᱦᱮᱱᱟ᱾ ᱟᱨ ᱱᱚᱣᱟ ᱠᱟᱛᱷᱟ ᱵᱟᱰᱟᱭ ᱞᱟᱹᱜᱤᱫ ᱟᱹᱰᱤ ᱥᱮᱨᱢᱟ ᱛᱟᱺᱜᱤ ᱛᱟᱲᱟᱜ ᱨᱮ ᱛᱟᱦᱮᱸ ᱦᱩᱭ ᱞᱮᱱ ᱛᱟᱵᱚᱱ ᱛᱟᱦᱮᱱᱟ᱾ ᱯᱷᱟᱭᱱᱟᱞᱤ 1905 ᱥᱟᱞ ᱨᱮ ᱟᱹᱰᱤ ᱢᱟᱨᱟᱝ ᱥᱟᱭᱮᱱᱴᱤᱥᱴ ᱮᱞᱵᱟᱨᱴ ᱟᱭᱤᱱᱥᱴᱟᱭᱤᱱ ᱟᱭᱟᱜ ᱢᱤᱫᱴᱟᱝ ᱨᱤᱥᱟᱨᱪ ᱯᱮᱯᱟᱨ ᱨᱮ ᱞᱟᱹᱭ ᱞᱮᱫᱟᱭ ᱡᱮ ᱠᱳᱱᱳ ᱡᱤᱱᱤᱥ ᱨᱮᱱᱟᱜ ᱢᱟᱥ ᱛᱟᱦᱮᱸ ᱞᱮᱱᱠᱷᱟᱱ ᱥᱯᱮᱥ ᱨᱮ ᱮᱴᱟᱜ ᱵᱷᱮᱜᱟᱨ ᱡᱤᱱᱤᱥ ᱟᱭᱟᱜ ᱱᱤᱡᱮ ᱥᱮᱫ ᱮ ᱜᱚᱦᱚᱲᱮᱭᱟ, ᱪᱮᱫᱟᱜ ᱥᱮ ᱩᱱᱤ ᱫᱚ ᱥᱯᱮᱥ ᱮ ᱰᱚᱵᱷᱟᱜᱟᱭ᱾ ᱱᱚᱣᱟ ᱵᱟᱰᱟᱭ ᱞᱟᱹᱜᱤᱫ ᱱᱚᱣᱟ ᱵᱷᱤᱰᱤᱭᱳ ᱧᱮᱞ ᱛᱟᱵᱚᱱ ᱯᱮ᱾ ᱱᱚᱣᱟ ᱜᱮᱸᱫᱟᱜ ᱫᱚ ᱥᱯᱮᱥ ᱢᱚᱱᱮ ᱯᱮ, ᱱᱩᱭ ᱫᱚ ᱵᱮᱲᱟ ᱠᱟᱱᱟᱭ ᱟᱨ ᱱᱩᱭ ᱯᱩᱸᱰ ᱢᱟᱨᱵᱮᱞ ᱫᱚ ᱫᱷᱟᱹᱨᱛᱤ᱾ ᱱᱤᱛᱚᱜ ᱫᱚ ᱱᱩᱭ ᱯᱩᱸᱰ ᱢᱟᱨᱵᱮᱞ ᱵᱚᱱ ᱜᱩᱰᱨᱟᱹᱣ ᱞᱮᱱᱠᱷᱟᱱ ᱪᱮᱫ ᱦᱩᱭᱩᱜᱼᱟ, ᱧᱮᱞ ᱞᱮᱜᱮ ᱵᱚᱱ᱾ ᱱᱤᱛᱚᱜ ᱫᱚᱵᱚᱱ ᱧᱮᱞ ᱞᱮᱜᱮ ᱪᱟᱸᱫᱚ ᱚᱠᱟ ᱞᱮᱠᱟ ᱫᱷᱟᱹᱨᱛᱤᱭᱟᱜ ᱥᱟᱭᱤᱰ ᱥᱟᱭᱤᱰ ᱛᱮ ᱟᱹᱪᱩᱨᱚᱜ ᱠᱟᱱᱟᱭ᱾ ᱱᱩᱭ ᱯᱩᱸᱰ ᱢᱟᱨᱵᱮᱞ ᱫᱚ ᱱᱤᱛᱚᱜ ᱪᱟᱸᱫᱚ ᱢᱚᱱᱮᱭᱮ ᱯᱮ ᱟᱨ ᱞᱤᱞ ᱢᱟᱨᱵᱮᱞ ᱫᱚ ᱫᱷᱟᱹᱨᱛᱤ ᱥᱮ ᱟᱨᱛᱷ, ᱯᱨᱤᱛᱷᱤᱵᱤ ᱢᱚᱱᱮᱭᱮ ᱯᱮ᱾ ᱢᱟᱨᱟᱝ ᱢᱟᱨᱵᱮᱞ ᱫᱚ ᱵᱮᱲᱟ ᱜᱮ ᱠᱟᱱᱟᱭ᱾ ᱱᱤᱛᱚᱜ ᱯᱩᱨᱟᱹ ᱠᱞᱤᱭᱟᱨᱞᱤ ᱯᱮ ᱵᱩᱡᱽ ᱫᱟᱲᱮᱭᱟᱜ ᱠᱟᱱᱟ ᱡᱮ ᱱᱚᱣᱟ ᱠᱤᱱ ᱵᱟᱨᱭᱟ ᱢᱟᱨᱵᱮᱞ ᱢᱤᱫ ᱥᱟᱶᱛᱮ ᱢᱟᱨᱟᱝ ᱢᱟᱨᱵᱮᱞ ᱫᱟᱨᱟᱭ ᱛᱮ ᱡᱟᱦᱟᱸ ᱠᱷᱟᱨᱟᱝ ᱥᱮ ᱰᱚᱵᱷᱟᱜ ᱛᱮᱭᱟᱨ ᱟᱠᱟᱱᱟ, ᱚᱱᱟ ᱰᱚᱵᱷᱟᱜ ᱵᱚᱨᱟᱵᱚᱨ ᱱᱩᱠᱤᱱ ᱠᱤᱱ ᱟᱹᱪᱩᱨᱚᱜ ᱠᱟᱱᱟ᱾ ᱥᱮᱢ ᱱᱚᱝᱠᱟ ᱜᱮ ᱨᱤᱭᱮᱞ ᱨᱮᱦᱚᱸ ᱦᱩᱭᱩᱜ ᱠᱟᱱᱟ᱾ ᱟᱫᱚ ᱱᱤᱛᱚᱜ ᱟᱹᱰᱤ ᱦᱚᱲᱟᱜ ᱠᱩᱠᱞᱤ ᱥᱮᱴᱮᱨᱚᱜᱼᱟ ᱡᱮ, ᱫᱟᱫᱟ, ᱱᱚᱣᱟ ᱠᱤᱱ ᱵᱟᱨᱭᱟ ᱢᱟᱨᱵᱮᱞ ᱟᱹᱪᱩᱨ ᱟᱹᱪᱩᱨ ᱛᱮ ᱢᱤᱫ ᱚᱠᱛᱚ ᱫᱚ ᱛᱷᱤᱨ ᱜᱚᱫᱚᱜ ᱛᱮ ᱢᱟᱨᱟᱝ ᱢᱟᱨᱵᱮᱞ ᱥᱟᱶ ᱛᱟᱹᱠᱤᱡᱚᱜ ᱠᱟᱱᱟ᱾ ᱟᱵᱚᱣᱟᱜ ᱫᱷᱟᱹᱨᱛᱤ ᱥᱟᱶᱛᱮ ᱵᱮᱲᱟ ᱛᱟᱹᱠᱤᱡ ᱪᱮᱫᱟᱜ ᱵᱟᱝ ᱦᱩᱭᱩᱜ ᱠᱟᱱᱟ? ᱫᱮᱞᱟ, ᱚᱱᱟ ᱦᱚᱸᱧ ᱢᱮᱛᱟ ᱯᱮᱜᱮ᱾ ᱥᱤᱢᱯᱤᱞ ᱜᱮᱭᱟ᱾ ᱱᱚᱣᱟ ᱠᱤᱱ ᱢᱟᱨᱵᱮᱞ ᱛᱷᱤᱨ ᱨᱮᱱᱟᱜ ᱠᱟᱨᱚᱱ ᱫᱚ ᱦᱩᱭᱩᱜ ᱠᱟᱱᱟ, ᱟᱹᱪᱩᱨ ᱴᱟᱭᱤᱢ ᱱᱚᱣᱟ ᱜᱮᱸᱫᱟᱜ ᱥᱟᱶ ᱜᱷᱚᱨᱥᱚᱱ ᱥᱮ ᱜᱷᱟᱥᱟᱣ ᱠᱷᱟᱹᱛᱤᱨ ᱟᱹᱠᱤᱱᱟᱜ ᱥᱯᱤᱰ ᱠᱚᱢ ᱫᱟᱭ᱾ ᱚᱱᱠᱟ ᱠᱚᱢ ᱠᱚᱢ ᱛᱮ ᱢᱤᱫ ᱫᱷᱟᱣ ᱫᱚ ᱩᱱᱠᱤᱱᱟᱜ ᱵᱮᱜᱽ ᱥᱮ ᱥᱯᱤᱰ ᱡᱤᱨᱳᱜᱼᱟ᱾ ᱩᱱᱜᱮ ᱱᱩᱠᱤᱱ ᱠᱤᱱ ᱛᱷᱤᱨᱚᱜ ᱠᱟᱱᱟ᱾ ᱢᱮᱱᱠᱷᱟᱱ ᱜᱟᱛᱮ ᱠᱚ, ᱥᱯᱮᱥ ᱨᱮᱫᱚ ᱱᱚᱝᱠᱟᱱ ᱠᱳᱱᱳ ᱡᱤᱱᱤᱥ ᱜᱮ ᱵᱟᱹᱱᱩᱜ ᱟᱠᱟᱫᱟ ᱡᱮ ᱫᱷᱟᱹᱨᱛᱤ ᱟᱨ ᱪᱟᱸᱫᱚ ᱥᱟᱶᱛᱮ ᱮᱴᱟᱜ ᱜᱨᱚᱦᱚ ᱠᱚ ᱟᱠᱚᱣᱟᱜ ᱵᱮᱜᱽ ᱮ ᱠᱚᱢ ᱛᱟᱠᱚᱣᱟᱭ᱾ ᱥᱯᱮᱥ ᱫᱚ ᱯᱩᱨᱟᱹ ᱜᱮ ᱯᱷᱟᱸᱠᱟ ᱜᱮᱭᱟ᱾ ᱜᱟᱛᱮ ᱠᱚ, ᱱᱚᱣᱟ ᱜᱮᱛᱚ ᱱᱤᱭᱩᱴᱚᱱᱟᱜ ᱯᱷᱟᱥᱴ ᱞᱚ ᱚᱯᱷ ᱢᱳᱥᱚᱱ ᱥᱮ ᱯᱨᱚᱛᱷᱚᱢ ᱜᱚᱛᱤ ᱥᱩᱛᱨᱚ, ᱡᱮ ᱠᱳᱱᱳ ᱚᱵᱡᱮᱠᱴ ᱥᱮ ᱵᱚᱥᱛᱩ ᱛᱷᱤᱨ ᱚᱵᱚᱥᱛᱷᱟ ᱨᱮ ᱛᱟᱦᱮᱸ ᱞᱮᱱᱠᱷᱟᱱ ᱩᱱᱤ ᱫᱚ ᱥᱟᱨᱟ ᱡᱤᱭᱚᱱ ᱛᱷᱤᱨ ᱨᱮᱜᱮ ᱛᱟᱦᱮᱱᱟᱭ, ᱟᱨ ᱠᱳᱱᱳ ᱚᱵᱡᱮᱠᱴ ᱥᱮ ᱵᱚᱥᱛᱩ ᱢᱳᱥᱚᱱ ᱥᱮ ᱜᱚᱛᱤᱥᱤᱞ ᱚᱵᱚᱥᱛᱷᱟ ᱨᱮ ᱛᱟᱦᱮᱸ ᱞᱮᱱᱠᱷᱟᱱ ᱩᱱᱤ ᱫᱚ ᱵᱟᱭᱨᱮ ᱠᱷᱚᱱ ᱮᱴᱟᱜ ᱯᱷᱳᱨᱥ ᱵᱟᱢ ᱠᱨᱤᱭᱮᱴ ᱞᱮᱱᱠᱷᱟᱱ ᱛᱤᱥ ᱦᱚᱸ ᱵᱟᱭ ᱛᱷᱤᱨᱚᱜᱼᱟᱭ᱾ ᱚᱱᱟᱛᱮ ᱫᱷᱟᱹᱨᱛᱤ ᱥᱟᱶᱛᱮ ᱮᱴᱟᱜ ᱮᱸᱜᱮᱞ ᱥᱮ ᱯᱞᱮᱱᱮᱴ ᱠᱚᱣᱟᱜ ᱟᱹᱪᱩᱨ ᱛᱷᱤᱨ ᱞᱟᱹᱜᱤᱫ ᱵᱟᱭᱨᱮ ᱠᱷᱚᱱ ᱠᱳᱱᱳ ᱯᱷᱳᱨᱥ ᱵᱟᱝ ᱠᱨᱤᱭᱮᱴᱚᱜ ᱠᱟᱱᱟ᱾ ᱫᱮᱴᱥ ᱣᱟᱭ ᱫᱷᱟᱹᱨᱛᱤ ᱥᱟᱶᱛᱮ ᱮᱴᱟᱜ ᱜᱨᱚᱦᱚ ᱠᱚᱦᱚᱸ ᱠᱚᱱᱥᱴᱮᱱᱴᱞᱤ ᱠᱚ ᱟᱹᱪᱩᱨᱚᱜ ᱠᱟᱱᱟ᱾ ᱛᱮᱦᱮᱧᱟᱜ ᱱᱚᱣᱟ ᱵᱷᱤᱰᱤᱭᱳ ᱨᱮ 1000 ᱥᱮᱭᱟᱨ ᱟᱨ 2000 ᱠᱚᱢᱮᱱᱴᱥ ᱡᱮ ᱦᱤᱞᱳᱜ ᱦᱤᱡᱩᱜᱼᱟ, ᱩᱱ ᱦᱤᱞᱳᱜ ᱟᱨ ᱢᱤᱫᱴᱟᱝ ᱵᱷᱤᱰᱤᱭᱳᱧ ᱵᱮᱱᱟᱣᱟ ᱡᱮ ᱫᱷᱟᱹᱨᱛᱤ ᱡᱩᱫᱤ ᱡᱟᱦᱟᱸ ᱛᱤᱥ ᱟᱭᱟᱜ ᱟᱹᱪᱩᱨᱮ ᱛᱷᱤᱨ ᱛᱟᱭᱟ, ᱩᱱ ᱫᱚ ᱪᱮᱫ ᱦᱩᱭ ᱫᱟᱲᱮᱭᱟᱜᱼᱟ᱾ ᱟᱵᱚᱣᱟᱜ ᱫᱷᱟᱹᱨᱛᱤ ᱥᱟᱶᱛᱮ ᱟᱨᱦᱚᱸ ᱵᱟᱹᱠᱤ ᱮᱸᱜᱮᱞ ᱠᱚ ᱟᱛᱮ ᱜᱮ ᱥᱳᱞᱟᱨ ᱥᱤᱥᱴᱮᱢ᱾ ᱯᱩᱨᱟᱹ ᱤᱭᱩᱱᱤᱵᱷᱟᱨᱥ ᱜᱮ ᱱᱚᱣᱟ ᱜᱨᱮᱵᱷᱤᱴᱤ ᱠᱷᱟᱹᱛᱤᱨ ᱴᱤᱠᱟᱹᱣ ᱢᱮᱱᱟᱜᱼᱟ᱾ ᱵᱮᱲᱟ ᱫᱷᱟᱹᱨᱛᱤ ᱪᱮᱛᱟᱱ ᱟᱭᱟᱜ ᱜᱨᱮᱵᱷᱤᱴᱤ ᱫᱟᱨᱟᱭ ᱛᱮ ᱯᱨᱚᱵᱷᱟᱵᱽ ᱮ ᱜᱤᱰᱤᱭᱟ, ᱚᱱᱠᱟ ᱜᱮ ᱫᱷᱟᱹᱨᱛᱤ ᱦᱚᱸ ᱟᱭᱟᱜ ᱜᱨᱮᱵᱷᱤᱴᱤ ᱨᱮᱱᱟᱜ ᱯᱨᱚᱵᱷᱟᱵᱽ ᱮ ᱜᱤᱰᱤᱭᱟ᱾ ᱫᱷᱟᱹᱨᱛᱤ ᱨᱮ ᱢᱮᱱᱟᱜ ᱟᱠᱟᱫ ᱥᱟᱱᱟᱢ ᱢᱟᱹᱱᱢᱤ ᱟᱠᱚᱣᱟᱜ ᱢᱟᱥ ᱥᱮ ᱵᱷᱚᱨ ᱠᱷᱟᱹᱛᱤᱨ ᱯᱨᱚᱛᱤᱴᱤ ᱥᱮᱠᱮᱱᱰ ᱢᱟᱹᱱᱢᱤ ᱢᱩᱫᱽᱨᱮ ᱢᱤᱫᱴᱟᱝ ᱯᱷᱳᱨᱥ ᱚᱯᱷ ᱮᱴᱨᱟᱠᱥᱚᱱ ᱮᱠᱡᱤᱥᱴ ᱟᱭ᱾